ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱢᱤᱴᱤᱝ ᱤᱧ ᱪᱟᱞᱟᱜ ᱠᱟᱱᱟ ᱦᱩᱜᱽᱞᱤ ᱛᱮ᱾ ᱦᱩᱜᱽᱞᱤ ᱨᱮ ᱢᱤᱴᱤᱝ ᱛᱟᱦᱮᱸ ᱞᱮᱱᱟ, ᱛᱚ ᱵᱟᱵᱟ ᱫᱚ ᱢᱤᱴᱤᱝ ᱮ ᱪᱟᱞᱟᱣ ᱮᱱᱟ᱾ ᱟᱫᱚ ᱨᱩᱣᱟᱹᱲ ᱚᱠᱛᱚ ᱡᱟᱦᱟᱸ ᱦᱟᱣᱲᱟ ᱢᱮᱫᱽᱱᱤᱯᱩᱨ ᱞᱳᱠᱟᱞ ᱢᱮᱱᱟᱜᱼᱟ, 7:40 ᱨᱮᱱᱟᱜ, ᱛᱚ ᱚᱱᱟ ᱴᱨᱮᱱ ᱛᱮ ᱵᱟᱵᱟ ᱨᱩᱣᱟᱹᱲ ᱠᱟᱱ ᱛᱟᱦᱮᱸᱫ ᱮ᱾ ᱟᱨ ᱵᱟᱵᱟ ᱥᱟᱶᱛᱮ ᱨᱚᱵᱤᱱᱫᱨᱚᱱᱟᱛᱷ ᱜᱚᱢᱠᱮ ᱡᱟᱦᱟᱸᱭ ᱢᱮᱱᱟᱭᱟ, ᱵᱟᱞᱤᱪᱚᱠ ᱨᱤᱱᱤᱡ ᱨᱚᱵᱤᱱᱫᱨᱚᱱᱟᱛᱷ ᱢᱩᱨᱢᱩ ᱜᱚᱢᱠᱮ, ᱩᱱᱤ ᱛᱟᱦᱮᱸ ᱞᱮᱱᱟᱭ᱾ ᱛᱚ ᱨᱩᱣᱟᱹᱲ ᱠᱟᱱ ᱛᱟᱦᱮᱸᱫ ᱠᱤᱱ᱾ ᱛᱟᱨᱯᱚᱨᱮ ᱰᱩᱣᱟ, ᱡᱟᱦᱟᱸ ᱨᱟᱫᱷᱟᱢᱳᱦᱚᱱᱯᱩᱨ ᱟᱨ ᱵᱟᱞᱤᱪᱚᱠ ᱛᱟᱞᱟᱨᱮ ᱢᱟᱱᱮ ᱥᱴᱮᱥᱚᱱ ᱢᱮᱱᱟᱜᱼᱟ᱾ ᱥᱴᱮᱥᱚᱱ ᱞᱟᱹᱭ ᱫᱚ ᱵᱟᱝ ᱜᱟᱱᱚᱜᱼᱟ, ᱚᱱᱟ ᱫᱚ ᱢᱟᱱᱮ ᱥᱴᱮᱥᱚᱱ ᱫᱚ ᱱᱟᱣᱟ ᱜᱮ ᱟᱨᱠᱤ᱾ ᱛᱚ ᱚᱸᱰᱮ ᱫᱚ 7:40 ᱨᱮ ᱡᱟᱦᱟᱸ ᱴᱨᱮᱱ ᱢᱮᱱᱟᱜᱼᱟ, ᱚᱱᱟ ᱢᱟᱱᱮ ᱵᱟᱝ ᱛᱤᱸᱜᱩᱱᱟ ᱟᱨᱠᱤ᱾ ᱠᱤᱱᱛᱩ ᱪᱤᱠᱟᱹᱛᱮ ᱪᱮᱫ ᱦᱩᱭᱱᱟ, ᱚᱱᱟ ᱫᱚ ᱟᱞᱮ ᱵᱟᱞᱮ ᱵᱟᱰᱟᱭᱟ᱾ ᱛᱚ ᱚᱸᱰᱮ ᱵᱟᱵᱟ ᱢᱟᱱᱮ ᱪᱤᱠᱟᱹᱛᱮ ᱧᱩᱨ ᱮᱱᱟᱭ ᱥᱮ ᱴᱨᱮᱱ ᱠᱷᱚᱱ ᱥᱮ ᱪᱮᱫ ᱪᱤᱠᱟᱹ ᱠᱟᱱᱟ, ᱛᱚ ᱚᱸᱰᱮ ᱡᱟᱦᱟᱸ ᱤᱱᱥᱤᱰᱮᱱᱴ ᱦᱩᱭ ᱠᱟᱱᱟ, ᱛᱚ ᱯᱚᱨᱮ ᱟᱞᱮ ᱡᱟᱦᱟᱸ ᱞᱮ ᱟᱸᱡᱚᱢ ᱠᱮᱫᱟ ᱡᱮ ᱚᱸᱰᱮ ᱪᱮᱛᱟ ᱢᱟᱱᱮ ᱵᱟᱵᱟ ᱢᱟᱱᱮ ᱴᱨᱮᱱ ᱮᱠᱥᱤᱰᱮᱱᱴ ᱱᱚᱝᱠᱟ ᱦᱩᱭ ᱠᱟᱱᱟ᱾ ᱛᱚ ᱯᱚᱨᱮ ᱡᱟᱦᱟᱸ ᱴᱨᱮᱱ ᱛᱮ ᱵᱟᱵᱟ, ᱡᱟᱦᱟᱸ ᱴᱨᱮᱱ ᱦᱤᱡᱩᱜ ᱠᱟᱱ ᱛᱟᱦᱮᱸᱫ 8:20 ᱨᱮᱱᱟᱜ ᱞᱟᱥᱴ ᱴᱨᱮᱱ ᱦᱟᱣᱲᱟ ᱢᱮᱫᱽᱱᱤᱯᱩᱨ ᱞᱳᱠᱟᱞ, ᱚᱱᱟ ᱴᱨᱮᱱ ᱛᱮ ᱩᱱᱠᱩ ᱦᱚᱲ ᱢᱟᱱᱮ ᱡᱟᱦᱟᱸ ᱞᱟᱥᱴ ᱯᱮᱥᱮᱧᱡᱟᱨ ᱠᱚ ᱛᱟᱦᱮᱸ ᱞᱮᱱᱟ, ᱩᱱᱠᱩ ᱵᱟᱵᱟ ᱠᱚ ᱢᱟᱱᱮ ᱞᱟᱫᱮ ᱠᱮᱫᱮᱭᱟ ᱚᱱᱟ ᱴᱨᱮᱱ ᱨᱮ᱾ ᱛᱚ ᱚᱱᱟ ᱴᱨᱮᱱ ᱛᱮ ᱵᱟᱵᱟ ᱢᱟᱱᱮ ᱦᱤᱡᱩᱜ ᱠᱟᱱ ᱛᱟᱦᱮᱸᱫ ᱮ᱾ ᱛᱚ ᱚᱱᱟ ᱞᱟᱦᱟᱨᱮ ᱡᱟᱦᱟᱸ ᱦᱩᱭ ᱠᱟᱱᱟ, ᱡᱮᱦᱮᱛᱩ ᱨᱚᱵᱤᱱᱫᱨᱚᱱᱟᱛᱷ ᱜᱚᱢᱠᱮ ᱵᱟᱹᱵᱩ ᱩᱱᱤ ᱵᱟᱵᱟ ᱥᱟᱶᱛᱮ ᱛᱟᱦᱮᱸ ᱞᱮᱱᱟᱭ, ᱛᱚ ᱤᱧᱟᱹᱜ ᱢᱟᱱᱮ ᱠᱩᱠᱞᱤ ᱫᱚ ᱱᱚᱣᱟ ᱜᱮ ᱡᱮ ᱨᱚᱵᱤᱱᱫᱨᱚᱱᱟᱛᱷ ᱵᱟᱹᱵᱩ ᱢᱟᱱᱮ ᱪᱮᱫᱟᱜ ᱢᱟᱱᱮ ᱪᱮᱫ ᱦᱚᱸ ᱵᱟᱭ ᱦᱟᱛᱟᱣ ᱞᱮᱜᱼᱟ? ᱵᱟᱵᱟ ᱚᱸᱰᱮ ᱧᱩᱨ ᱟᱠᱟᱱᱟᱭ, ᱱᱚᱣᱟ ᱨᱚᱵᱤᱱᱫᱨᱚᱱᱟᱛᱷ ᱵᱟᱹᱵᱩᱭ ᱧᱮᱞ ᱟᱠᱟᱫᱮᱭᱟ ᱪᱮᱛᱟ, ᱚᱱᱟ ᱞᱟᱹᱭ ᱞᱮᱜᱼᱟᱭ ᱨᱚᱵᱤᱱᱫᱨᱚᱱᱟᱛᱷ ᱵᱟᱹᱵᱩ ᱡᱮ ᱤᱧ ᱫᱚᱧ ᱧᱮᱞ ᱟᱠᱟᱫᱮᱭᱟ, ᱠᱤᱱᱛᱩ ᱧᱮᱞ ᱠᱟᱛᱮ ᱨᱚᱵᱤᱱᱫᱨᱚᱱᱟᱛᱷ ᱵᱟᱹᱵᱩ ᱪᱤᱠᱟᱹᱛᱮ ᱚᱲᱟᱜ ᱮ ᱪᱟᱞᱟᱣ ᱮᱱᱟ? ᱢᱮᱫᱽᱱᱤᱯᱩᱨ ᱟᱨ ᱵᱟᱞᱤᱪᱚᱠ ᱛᱟᱞᱟᱨᱮ, ᱚᱱᱟ ᱥᱴᱮᱥᱚᱱ ᱨᱮ ᱢᱟᱱᱮ ᱱᱚᱝᱠᱟ ᱤᱱᱥᱤᱰᱮᱱᱴ ᱦᱩᱭ ᱠᱟᱱᱟ᱾ ᱛᱚ ᱟᱞᱮ ᱫᱚ ᱚᱱᱟ ᱫᱚ ᱵᱟᱞᱮ ᱵᱟᱰᱟᱭ ᱜᱮ ᱛᱟᱦᱮᱸᱫ ᱡᱮ ᱱᱚᱝᱠᱟ ᱦᱩᱭ ᱠᱟᱱᱟ ᱢᱮᱱᱛᱮ᱾ ᱡᱚᱠᱷᱚᱱ ᱵᱟᱞᱤᱪᱚᱠ ᱯᱟᱨᱚᱢ ᱠᱟᱛᱮ ᱢᱟᱫᱷᱯᱩᱨ, ᱪᱚᱠᱯᱩᱨ, ᱱᱚᱣᱟ ᱠᱚ ᱡᱚᱠᱷᱚᱱ ᱢᱟᱱᱮ ᱯᱟᱨᱚᱢ ᱤᱭᱟᱹ ᱦᱤᱡᱩᱜ ᱠᱟᱱᱟ, ᱛᱚᱠᱷᱚᱱ ᱵᱟᱵᱟ ᱩᱰᱩᱝ ᱠᱟᱱᱟ᱾ ᱟᱨ ᱚᱱᱟ ᱞᱟᱦᱟ ᱛᱮᱫᱚ ᱟᱞᱮ ᱵᱟᱞᱮ ᱢᱟᱱᱮ ᱵᱟᱰᱟᱭ ᱜᱮ ᱛᱟᱦᱮᱸᱫ ᱡᱮ ᱱᱚᱝᱠᱟ ᱦᱩᱭ ᱠᱟᱱᱟ ᱢᱮᱱᱛᱮ᱾ ᱛᱚ ᱨᱚᱵᱤᱱᱫᱨᱚᱱᱟᱛᱷ ᱵᱟᱹᱵᱩ ᱴᱷᱮᱱ ᱫᱚ ᱤᱧᱟᱹᱜ ᱡᱟᱦᱟᱸ ᱱᱚᱣᱟ ᱢᱟᱱᱮ ᱫᱩᱠ ᱥᱮ ᱠᱩᱠᱞᱤ ᱢᱟᱱᱮ ᱢᱮᱱᱟᱜ ᱛᱤᱧᱟᱹ ᱡᱮ ᱨᱚᱵᱤᱱᱫᱨᱚᱱᱟᱛᱷ ᱵᱟᱹᱵᱩ ᱡᱮᱦᱮᱛᱩ ᱢᱟᱱᱮ ᱚᱱᱟ ᱢᱤᱫ ᱛᱮ ᱢᱤᱴᱤᱝ ᱠᱤᱱ ᱪᱟᱞᱟᱣ ᱞᱮᱱᱟ 21 ᱛᱟᱹᱨᱤᱠᱷ ᱦᱤᱞᱳᱜ, ᱛᱚ ᱥᱟᱨᱟᱫᱤᱱ ᱢᱤᱫ ᱛᱮᱠᱤᱱ ᱛᱟᱦᱮᱸ ᱞᱮᱱᱟ, ᱢᱤᱫ ᱛᱮᱠᱤᱱ ᱨᱩᱣᱟᱹᱲ ᱦᱤᱡᱩᱜ ᱠᱟᱱ ᱛᱟᱦᱮᱸᱫ᱾ ᱠᱤᱱᱛᱩ ᱡᱚᱠᱷᱚᱱ ᱱᱚᱝᱠᱟ ᱮᱠᱥᱤᱰᱮᱱᱴ ᱦᱩᱭᱱᱟ, ᱵᱟᱵᱟ ᱢᱟᱱᱮ ᱴᱨᱮᱱ ᱠᱷᱚᱱ ᱱᱚᱝᱠᱟ ᱡᱮ ᱧᱩᱨᱩᱭᱮᱱᱟᱭ, ᱛᱚ ᱢᱤᱫ ᱛᱮᱠᱤᱱ ᱛᱟᱦᱮᱸ ᱞᱮᱱᱟ, ᱢᱤᱫ ᱛᱮᱠᱤᱱ ᱨᱩᱣᱟᱹᱲ ᱦᱤᱡᱩᱜ ᱠᱟᱱ ᱛᱟᱦᱮᱸᱫ᱾ ᱠᱤᱱᱛᱩ ᱡᱚᱠᱷᱚᱱ ᱱᱚᱝᱠᱟ ᱮᱠᱥᱤᱰᱮᱱᱴ ᱦᱩᱭᱱᱟ, ᱵᱟᱵᱟ ᱢᱟᱱᱮ ᱴᱨᱮᱱ ᱠᱷᱚᱱ ᱱᱚᱝᱠᱟ ᱡᱮ ᱧᱩᱨᱩᱭᱮᱱᱟᱭ, ᱛᱚ ᱵᱟᱵᱟ ᱚᱱᱠᱟ ᱚᱵᱚᱥᱛᱷᱟ ᱨᱮ ᱚᱱᱮ ᱰᱩᱢᱱᱟ ᱥᱴᱮᱥᱚᱱ ᱨᱮ ᱢᱟᱱᱮ ᱛᱟᱦᱮᱸ ᱞᱮᱱᱟᱭ, ᱧᱩᱨ ᱛᱟᱦᱮᱸᱭᱮᱱᱟᱭ ᱚᱸᱰᱮ ᱜᱮ᱾ ᱠᱤᱱᱛᱩ ᱨᱚᱵᱤᱱᱫᱨᱚᱱᱟᱛᱷ ᱵᱟᱹᱵᱩ ᱫᱚ ᱢᱟᱱᱮ ᱚᱲᱟᱜ ᱦᱮᱡ ᱮᱱᱟᱭ, ᱦᱮᱡ ᱮᱱᱟᱭ ᱢᱟᱱᱮ ᱪᱤᱠᱟᱹᱛᱮ ᱚᱲᱟᱜ ᱮ ᱦᱮᱡ ᱮᱱᱟ, ᱢᱟᱱᱮ ᱚᱱᱟ ᱫᱚ ᱢᱟᱱᱮ ᱤᱧ ᱫᱚ ᱢᱟᱱᱮ ᱵᱟᱹᱧ ᱵᱩᱡᱽ ᱫᱟᱲᱮᱭᱟᱜ ᱠᱟᱱᱟ᱾ ᱢᱟᱱᱮ ᱡᱩᱫᱤ ᱟᱡ ᱚᱲᱟᱜ ᱦᱚᱲᱮ ᱦᱩᱭ ᱠᱚᱜᱼᱟ ᱡᱟᱦᱟᱸᱭ ᱜᱮ, ᱛᱚ ᱩᱱᱤ ᱠᱤ ᱚᱱᱠᱟ ᱢᱟᱱᱮ ᱱᱟᱨᱵᱷᱟᱥ ᱠᱟᱛᱮ ᱚᱲᱟᱜ ᱮ ᱢᱟᱱᱮ ᱦᱮᱡ ᱠᱚᱜᱼᱟ? ᱢᱟᱱᱮ ᱡᱟᱦᱟᱱᱟᱜ ᱢᱟ ᱡᱟᱦᱟᱱᱟᱜ ᱵᱮᱵᱚᱥᱛᱷᱟ ᱫᱚ ᱚᱸᱰᱮ ᱠᱚᱨᱟᱣ ᱫᱚᱦᱚ ᱠᱮᱭᱟᱭ᱾ ᱟᱨ ᱢᱟᱱᱮ 7:40 ᱨᱮᱱᱟᱜ ᱴᱨᱮᱱ ᱛᱮᱠᱤᱱ ᱨᱩᱣᱟᱹᱲ ᱠᱟᱱ ᱛᱟᱦᱮᱸᱫ, ᱟᱨ ᱛᱟᱨᱯᱚᱨᱮ ᱨᱮᱱᱟᱜ ᱴᱨᱮᱱ ᱫᱚ 8:20, ᱛᱚ ᱚᱱᱟ ᱯᱨᱟᱭ ᱟᱫᱷ ᱜᱷᱚᱱᱴᱟ 45 ᱢᱤᱱᱤᱴ ᱞᱮᱠᱟ ᱢᱟᱱᱮ ᱞᱮᱴ ᱜᱮᱭᱟ᱾ ᱛᱟᱦᱚᱞᱮ ᱵᱟᱵᱟ ᱛᱚ ᱚᱸᱰᱮ ᱜᱮ ᱢᱟᱱᱮ ᱛᱟᱦᱮᱸ ᱞᱮᱱᱟᱭ, ᱧᱩᱨ ᱠᱟᱛᱮ, ᱵᱟᱡᱟᱣ ᱠᱟᱛᱮ ᱡᱟᱸᱜᱟ ᱨᱮ ᱚᱸᱰᱮ ᱜᱮ ᱛᱟᱦᱮᱸ ᱞᱮᱱᱟᱭ᱾ ᱛᱟᱦᱚᱞᱮ ᱵᱟᱭ ᱨᱳᱰ ᱛᱮ ᱡᱩᱫᱤ ᱢᱟᱱᱮ ᱨᱚᱵᱤᱱᱫᱨᱚᱱᱟᱛᱷ ᱵᱟᱵᱩ ᱡᱩᱫᱤ ᱵᱟᱞᱤᱪᱚᱠ ᱚᱱᱠᱟ ᱛᱮ ᱦᱮᱡ ᱠᱟᱛᱮ ᱡᱩᱫᱤ ᱢᱟᱱᱮ ᱰᱩᱢᱱᱟ ᱨᱮ ᱢᱟᱱᱮ ᱡᱟᱦᱟᱸᱭ ᱜᱮ ᱟᱡ ᱡᱩᱫᱤ ᱵᱟᱭ ᱫᱟᱲᱮᱭᱟᱜ ᱠᱟᱱ ᱠᱷᱟᱱ, ᱡᱟᱦᱟᱸᱭ ᱜᱮ ᱡᱩᱫᱤ ᱦᱮᱡ ᱠᱟᱛᱮ ᱵᱟᱞᱤᱪᱚᱠ ᱨᱮᱢᱟ ᱢᱟᱱᱮ ᱟᱭᱢᱟ ᱜᱟᱱ ᱟᱵᱚᱣᱟᱜ ᱢᱟᱱᱮ ᱤᱭᱟᱹ ᱠᱚ ᱢᱮᱱᱟᱜᱼᱟ, ᱥᱟᱱᱛᱟᱲ ᱠᱚ ᱢᱮᱱᱟᱜ ᱠᱚᱣᱟ, ᱥᱚᱝᱜᱚᱴᱷᱚᱱ ᱢᱮᱱᱟᱜᱼᱟ, ᱛᱚ ᱡᱟᱦᱟᱸᱭ ᱜᱮ ᱡᱩᱫᱤ ᱯᱷᱳᱱ ᱠᱟᱛᱮ ᱡᱩᱫᱤ ᱞᱟᱹᱭ ᱞᱮᱠᱷᱟᱱ, ᱡᱟᱦᱟᱸᱭ ᱜᱮ ᱦᱮᱡ ᱠᱟᱛᱮ ᱵᱟᱵᱟ ᱠᱚ ᱤᱫᱤᱭᱟ, ᱚᱸᱰᱮ ᱠᱷᱚᱱ ᱰᱮᱵᱽᱨᱟ ᱢᱟᱱᱮ ᱤᱫᱤ ᱜᱟᱱ ᱠᱚᱜᱼᱟ, ᱚᱸᱰᱮ ᱦᱚᱸ ᱢᱟᱱᱮ ᱡᱩᱫᱤ ᱪᱤᱠᱤᱛᱥᱟ ᱵᱟᱵᱟ ᱧᱟᱢ ᱠᱮᱭᱟᱭ, ᱛᱚ ᱱᱚᱝᱠᱟ ᱫᱚ ᱵᱟᱝ ᱦᱩᱭ ᱠᱚᱜᱼᱟ᱾ ᱛᱟᱨᱯᱚᱨᱮ ᱚᱱᱟ ᱦᱚᱸ ᱡᱩᱫᱤ ᱵᱟᱝ ᱦᱩᱭ ᱞᱮᱱᱟ, ᱴᱷᱤᱠ ᱜᱮᱭᱟ, ᱢᱟᱱᱮ ᱨᱚᱵᱤᱱᱫᱨᱚᱱᱟᱛᱷ ᱵᱟᱹᱵᱩ ᱡᱩᱫᱤ ᱢᱟᱱᱮ ᱵᱟᱞᱤᱪᱚᱠ ᱥᱴᱮᱥᱚᱱ ᱨᱮ ᱨᱮᱞ ᱠᱚᱨᱛᱨᱤᱯᱚᱠᱠᱷᱚ ᱦᱚᱸ ᱡᱩᱫᱤ ᱡᱟᱱᱟᱣ ᱞᱮᱠᱷᱟᱱ ᱫᱚ ᱡᱟᱦᱟᱱᱟᱜ ᱵᱮᱵᱚᱥᱛᱷᱟ ᱠᱚ ᱦᱟᱛᱟᱣ ᱠᱮᱭᱟ, ᱚᱱᱟ ᱦᱚᱸ ᱵᱟᱝ ᱦᱩᱭ ᱞᱮᱱᱟ᱾ ᱠᱤᱝᱵᱟ ᱡᱟᱦᱟᱸᱭ ᱢᱟᱱᱮ ᱨᱚᱵᱤᱱᱫᱨᱚᱱᱟᱛᱷ ᱵᱟᱹᱵᱩ ᱡᱩᱫᱤ ᱵᱟᱞᱤᱪᱚᱠ ᱨᱮᱱ ᱦᱚᱲ ᱡᱟᱦᱟᱸᱭ ᱜᱮ ᱡᱟᱱᱟᱣ, ᱡᱟᱦᱟᱸᱭ ᱜᱮ, ᱛᱚ ᱩᱱᱠᱩ ᱢᱟᱱᱮ ᱟᱵᱚ ᱡᱟᱦᱟᱸᱭ ᱢᱟᱱᱮ ᱢᱮᱱᱟᱜ ᱠᱚᱣᱟ, ᱥᱟᱱᱛᱟᱲ ᱠᱚ ᱡᱟᱦᱟᱸᱭ ᱜᱮ ᱥᱚᱝᱜᱚᱴᱷᱚᱱ ᱨᱮᱱ ᱦᱩᱭᱩᱜ ᱵᱟᱝ ᱦᱩᱭᱩᱜ, ᱛᱚ ᱡᱟᱦᱟᱸᱭ ᱜᱮ ᱦᱮᱡ ᱠᱟᱛᱮ ᱢᱟᱱᱮ ᱡᱩᱫᱤ ᱵᱟᱭ ᱨᱳᱰ ᱛᱮ ᱦᱮᱡ ᱠᱟᱛᱮ ᱢᱟᱱᱮ 10 ᱢᱤᱱᱤᱴ ᱞᱟᱜᱟᱜᱼᱟ ᱵᱟᱞᱤᱪᱚᱠ ᱠᱷᱚᱱ ᱰᱩᱣᱟ ᱵᱟᱭ ᱨᱳᱰ ᱛᱮ, ᱛᱟᱦᱚᱞᱮ ᱦᱮᱡ ᱠᱟᱛᱮ ᱵᱟᱵᱟ ᱤᱭᱟᱹ ᱠᱟᱛᱮ ᱡᱟᱦᱟᱱᱟᱜ ᱜᱮ ᱢᱟᱱᱮ ᱢᱤᱫᱴᱟᱝ ᱵᱮᱥᱤᱠ ᱴᱨᱤᱴᱢᱮᱱᱴ ᱡᱩᱫᱤ ᱧᱟᱢ ᱠᱮᱭᱟᱭ ᱵᱟᱵᱟ, ᱱᱚᱝᱠᱟ ᱫᱚ ᱵᱟᱝ ᱦᱩᱭ ᱠᱚᱜᱼᱟ᱾ ᱴᱨᱮᱱ ᱡᱚᱠᱷᱚᱱ ᱢᱟᱫᱷᱯᱩᱨ ᱡᱚᱜᱽᱯᱩᱨ ᱢᱟᱱᱮ ᱯᱟᱨᱚᱢᱚᱜ ᱠᱟᱱᱟ, ᱠᱷᱚᱲᱚᱜᱽᱯᱩᱨ ᱥᱮᱴᱮᱨᱚᱜ ᱠᱟᱱᱟ, ᱛᱚᱠᱷᱚᱱ ᱢᱟᱱᱮ ᱵᱟᱵᱟ ᱡᱚᱠᱷᱚᱱ ᱯᱷᱳᱱ ᱠᱟᱛᱮ ᱮ ᱢᱮᱛᱟᱞᱮ ᱠᱟᱱᱟ, ᱛᱚ ᱟᱞᱮ ᱞᱚᱜᱚᱱ ᱜᱮᱞᱮ ᱩᱰᱩᱝ ᱠᱟᱱᱟ᱾ ᱠᱤᱱᱛᱩ ᱟᱞᱮ ᱢᱟᱱᱮ ᱠᱷᱚᱲᱚᱜᱽᱯᱩᱨ ᱢᱟᱱᱮ ᱪᱟᱞᱟᱣ ᱪᱟᱞᱟᱣ ᱛᱮᱜᱮ ᱠᱷᱚᱲᱚᱜᱽᱯᱩᱨ ᱠᱷᱚᱱ ᱴᱨᱮᱱ ᱫᱚᱭ ᱟᱲᱟᱜ ᱠᱮᱫᱟ᱾ ᱟᱫᱚ ᱚᱸᱰᱮ ᱠᱷᱚᱱ ᱢᱟᱱᱮ ᱢᱮᱫᱽᱱᱤᱯᱩᱨ ᱢᱟᱱᱮ ᱟᱹᱜᱩᱛᱮ ᱡᱚᱠᱷᱚᱱ ᱟᱞᱮ ᱢᱮᱫᱽᱱᱤᱯᱩᱨ ᱠᱷᱚᱱ ᱵᱟᱵᱟ ᱞᱮ ᱨᱤᱥᱤᱵᱷ ᱠᱮᱫᱮᱭᱟ, ᱛᱚᱠᱷᱚᱱ ᱟᱫᱚ ᱢᱮᱫᱽᱱᱤᱯᱩᱨ ᱠᱷᱚᱱ ᱦᱚᱥᱯᱤᱴᱟᱞ ᱪᱟᱞᱟᱣ ᱚᱠᱛᱚ ᱜᱮ ᱢᱟᱱᱮ ᱵᱟᱵᱟ ᱫᱚ ᱪᱟᱞᱟᱣ ᱮᱱᱟᱭ᱾ ᱢᱟᱱᱮ ᱟᱞᱮ ᱫᱚ ᱟᱹᱰᱤ ᱞᱮᱴ ᱛᱮ ᱢᱟᱱᱮ ᱠᱷᱚᱵᱚᱨ ᱞᱮ ᱧᱟᱢ ᱠᱮᱫᱟ᱾ ᱡᱩᱫᱤ ᱨᱚᱵᱤᱱᱫᱨᱚᱱᱟᱛᱷ ᱵᱟᱹᱵᱩ ᱞᱟᱦᱟᱛᱮ ᱡᱟᱦᱟᱱᱟᱜ ᱢᱟᱱᱮ ᱵᱮᱵᱚᱥᱛᱷᱟ ᱠᱚᱭ ᱠᱚᱨᱟᱣ ᱞᱮᱠᱷᱟᱱ ᱫᱚ ᱱᱚᱝᱠᱟ ᱫᱚ ᱵᱟᱝ ᱦᱩᱭ ᱠᱚᱜᱼᱟ ᱵᱟᱵᱟ ᱥᱟᱶᱛᱮ ᱫᱚ᱾ ᱦᱚᱭᱛᱳ ᱢᱟᱱᱮ ᱡᱟᱸᱜᱟ ᱨᱮ ᱵᱟᱡᱟᱣ ᱠᱟᱱᱟᱭ, ᱠᱤᱱᱛᱩ ᱢᱟᱱᱮ ᱡᱟᱸᱜᱟ ᱨᱮ ᱵᱟᱡᱟᱣ ᱛᱮᱫᱚ ᱚᱠᱚᱭᱟᱜ ᱡᱤᱣᱤ ᱫᱚ ᱵᱟᱝ ᱪᱟᱞᱟᱜ ᱛᱟᱠᱚᱣᱟ᱾ ᱡᱩᱫᱤ ᱞᱟᱦᱟᱛᱮ ᱡᱟᱦᱟᱱᱟᱜ ᱵᱮᱵᱚᱥᱛᱷᱟ ᱠᱚᱭ ᱦᱟᱛᱟᱣ ᱠᱮᱭᱟ, ᱱᱩᱱ ᱜᱷᱟᱹᱲᱤᱡ ᱡᱩᱫᱤ ᱰᱩᱣᱟ ᱥᱴᱮᱥᱚᱱ ᱨᱮ ᱵᱟᱝ ᱚᱱᱠᱟᱭ ᱵᱟᱭ ᱧᱩᱨᱩ ᱛᱟᱦᱮᱸ ᱠᱚᱜᱼᱟ, ᱠᱤᱝᱵᱟ RPF ᱠᱚ, ᱨᱮᱞ ᱠᱚ ᱡᱟᱦᱟᱱᱟᱜ ᱡᱩᱫᱤ ᱞᱟᱹᱭ ᱠᱮᱭᱟᱭ, ᱛᱚ ᱱᱚᱝᱠᱟ ᱫᱚ ᱵᱟᱝ ᱦᱩᱭ ᱠᱚᱜᱼᱟ ᱱᱟ᱾ ᱞᱟᱦᱟᱛᱮ ᱡᱩᱫᱤ ᱡᱟᱦᱟᱱᱟᱜ ᱵᱮᱵᱚᱥᱛᱷᱟ ᱠᱚ ᱦᱩᱭ ᱠᱚᱜᱼᱟ, ᱱᱚᱝᱠᱟ ᱫᱚ ᱵᱟᱝ ᱦᱩᱭ ᱠᱚᱜᱼᱟ᱾ ᱛᱚ ᱞᱟᱹᱭ ᱛᱮᱱᱟᱜ ᱫᱚ ᱟᱫᱚ ᱪᱮᱫ ᱦᱚᱸ ᱵᱟᱹᱱᱩᱜᱼᱟ᱾ ᱟᱫᱚ ᱵᱟᱵᱟ ᱛᱚ ᱟᱫᱚ ᱵᱟᱞᱮ ᱧᱟᱢᱮᱭᱟ ᱥᱮ᱾